ᱯᱮ ᱧᱮᱞ ᱮᱫᱟ, ᱫᱟᱜ ᱞᱮ ᱪᱚᱸᱫᱟ ᱠᱟᱫᱟ, ᱞᱚᱞᱚ ᱫᱟᱜ᱾ ᱟᱫᱚ ᱱᱚᱣᱟ ᱨᱮ ᱡᱟᱹᱱᱩᱢ ᱦᱟᱸᱜ ᱩᱵ ᱦᱩᱭᱩᱜᱼᱟ᱾ ᱧᱮᱞ ᱠᱟᱹᱴᱤᱡ ᱠᱟᱹᱴᱤᱡ ᱞᱚᱞᱚ ᱦᱤᱡᱩᱜ ᱠᱟᱱᱟ, ᱢᱟᱱᱮ ᱠᱟᱹᱡ ᱵᱮᱥᱤ ᱧᱚᱜ ᱜᱮ ᱞᱚᱞᱚ ᱫᱚᱨᱠᱟᱨ, ᱡᱟᱛᱮ ᱱᱚᱜᱼᱚᱭ ᱧᱮᱞ ᱫᱟᱯᱮ, ᱱᱤᱛᱚᱜ ᱫᱚ ᱡᱟᱹᱱᱩᱢ ᱩᱵ ᱦᱩᱭᱩᱜ ᱞᱟᱹᱜᱤᱫᱼᱟ᱾ ᱧᱮᱞ ᱫᱟᱯᱮ ᱴᱷᱮᱠᱟ ᱨᱮ ᱡᱟᱹᱱᱩᱢ, ᱢᱤᱫ ᱴᱷᱮᱠᱟ ᱫᱚ ᱵᱟᱝ ᱦᱩᱭᱩᱜᱼᱟ ᱚᱵᱚᱥᱥᱳᱭ, ᱛᱟᱞᱟ ᱴᱷᱮᱠᱟ ᱟᱬᱜᱚ ᱦᱩᱭ ᱠᱟᱱᱟ ᱦᱟᱸᱜ᱾ ᱟᱫᱚ ᱱᱤᱛᱚᱜ ᱫᱚ ᱡᱟᱹᱱᱩᱢ ᱩᱵ ᱦᱩᱭᱩᱜ ᱞᱟᱹᱜᱤᱫᱼᱟ᱾ ᱧᱮᱞ ᱫᱟᱯᱮ ᱛᱚ ᱪᱮᱫᱠᱟ ᱵᱷᱟᱵᱽ ᱩᱰᱩᱝᱚᱜ ᱠᱟᱱᱟ᱾ ᱦᱚᱸᱜᱼᱚᱭ ᱧᱮᱞᱮᱫ ᱜᱮᱭᱟ ᱯᱮ ᱪᱮᱫᱠᱟ ᱯᱷᱩᱞᱟᱹᱜ ᱠᱟᱱᱟ᱾ ᱟᱫᱚ ᱯᱷᱩᱞᱟᱹᱣ ᱞᱮᱱᱠᱷᱟᱱ ᱟᱫᱚ ᱚᱣᱟᱨ ᱦᱩᱭᱩᱜᱼᱟ ᱦᱟᱸᱜ ᱴᱷᱮᱠᱟ ᱨᱮ᱾ ᱚᱱᱟ ᱠᱷᱟᱹᱛᱤᱨ ᱠᱟᱹᱴᱤᱡ ᱚᱛᱟ ᱰᱩᱵᱩᱡ ᱦᱩᱭᱩᱜ ᱠᱟᱱᱟ ᱟᱨᱠᱤ᱾ ᱧᱮᱞ ᱫᱟᱯᱮ ᱪᱮᱫᱠᱟ ᱯᱷᱩᱞᱟᱹᱣ ᱧᱚᱜ ᱠᱟᱱᱟ ᱟᱨᱠᱤ᱾ ᱱᱚᱜᱼᱚᱭ ᱚᱠᱟ ᱠᱚ ᱪᱚᱠᱲᱚ ᱪᱚᱠᱲᱚ ᱧᱮᱞᱚᱜ ᱠᱟᱱᱟ, ᱚᱱᱟ ᱠᱚᱦᱚᱸ ᱯᱷᱩᱞᱟᱹᱜᱼᱟ᱾ ᱱᱤᱛᱚᱜ ᱫᱚ ᱚᱣᱟᱨ ᱦᱩᱭᱩᱜ ᱠᱟᱱᱟ᱾ ᱧᱮᱞ ᱫᱟᱯᱮ ᱛᱚ ᱪᱮᱫᱠᱟ ᱯᱷᱩᱞᱟᱹᱣ ᱠᱟᱱᱟ, ᱢᱚᱴᱟ ᱢᱚᱴᱟ, ᱢᱟᱱᱮ ᱪᱮᱫ ᱨᱚᱥ ᱡᱚᱵᱮ ᱞᱟᱹᱰᱩ ᱥᱮ ᱪᱮᱫ ᱠᱚ ᱞᱟᱹᱭᱟ, ᱚᱱᱠᱟ ᱧᱮᱞᱚᱜ ᱠᱟᱱᱟ᱾ ᱧᱮᱞ ᱯᱮ᱾ ᱱᱤᱛᱚᱜ ᱫᱚ ᱟᱫᱚ ᱢᱚᱥᱞᱟ ᱠᱚ ᱵᱷᱟᱡᱟ ᱦᱩᱭᱩᱜᱼᱟ᱾ ᱟᱫᱚ ᱱᱚᱜᱼᱚᱭ ᱢᱟᱹᱨᱤᱪ ᱵᱷᱟᱡᱟ ᱦᱩᱭᱩᱜ ᱠᱟᱱᱟ᱾ ᱢᱟᱹᱨᱤᱪ ᱵᱷᱟᱡᱟ ᱦᱩᱭᱱᱟ, ᱤᱱᱟᱹ ᱯᱚᱨᱮ ᱯᱟᱱ ᱢᱩᱦᱨᱤ ᱵᱷᱟᱡᱟ ᱦᱩᱭᱩᱜ ᱠᱟᱱᱟ᱾ ᱯᱟᱱ ᱢᱩᱦᱨᱤ ᱵᱷᱟᱡᱟ ᱦᱩᱭ᱾ ᱱᱚᱜᱼᱚᱭ ᱯᱮ ᱧᱮᱞ ᱮᱫᱟ, ᱜᱚᱴᱟ ᱫᱷᱩᱱᱤᱭᱟᱹ ᱵᱷᱟᱡᱟ ᱦᱩᱭᱩᱜ ᱠᱟᱱᱟ᱾ ᱱᱤᱛᱚᱜ ᱫᱚ ᱡᱤᱨᱟᱹ, ᱵᱷᱟᱡᱟ ᱦᱩᱭ ᱠᱟᱱᱟ, ᱨᱤᱫ ᱪᱟᱞᱟᱜ ᱠᱟᱱᱟ᱾ ᱢᱟᱱᱮ ᱡᱟᱦᱟᱸ ᱠᱚ ᱟᱛᱟ ᱦᱩᱭ ᱞᱮᱱᱟ, ᱚᱱᱟ ᱠᱚᱜᱮ ᱨᱤᱫ ᱦᱩᱭᱩᱜ ᱠᱟᱱᱟ ᱟᱨᱠᱤ᱾ ᱯᱟᱱ ᱢᱩᱦᱨᱤ, ᱜᱚᱴᱟ ᱡᱤᱨᱟᱹ ᱟᱨ ᱫᱷᱩᱱᱤᱭᱟᱹ ᱟᱨ ᱢᱟᱹᱨᱤᱪ, ᱤᱱᱟᱹ ᱠᱚᱜᱮᱞᱮ ᱞᱟᱜᱟᱣᱟᱜ ᱠᱟᱱᱟ ᱟᱞᱮ ᱫᱚ, ᱵᱮᱥᱤ ᱠᱤᱪᱷᱩ ᱫᱚ ᱵᱟᱝ᱾ ᱱᱤᱛᱚᱜ ᱱᱚᱜᱼᱚᱭ ᱨᱤᱫ ᱦᱩᱭ ᱦᱤᱡᱩᱜ ᱠᱟᱱᱟ ᱱᱤᱛᱚᱜ ᱫᱚ, ᱟᱫᱚ ᱩᱛᱩ ᱦᱩᱭᱩᱜᱼᱟ ᱦᱟᱸᱜ᱾ ᱩᱛᱩ ᱩᱛᱩᱧ ᱞᱟᱹᱭᱫᱟ, ᱟᱪᱟᱨ ᱵᱮᱱᱟᱣ ᱦᱩᱭᱩᱜ ᱞᱟᱹᱜᱤᱫᱼᱟ᱾ ᱢᱟᱱᱮ ᱩᱛᱩᱭ ᱜᱮᱭᱟᱞᱮ ᱛᱚ, ᱚᱱᱟᱛᱮ ᱩᱛᱩ ᱜᱮ ᱵᱮᱥᱤᱧ ᱩᱭᱦᱟᱹᱨ ᱠᱟᱫᱟ᱾ ᱧᱮᱞ ᱫᱟ ᱨᱤᱫ ᱦᱩᱭᱱᱟ ᱢᱟᱹᱨᱤᱪ᱾ ᱟᱫᱚ ᱱᱤᱛᱚᱜ ᱫᱚ ᱪᱮᱞᱟᱝ ᱨᱮ ᱟᱪᱟᱨ ᱵᱮᱱᱟᱣ ᱦᱩᱭᱩᱜ ᱞᱟᱹᱜᱤᱫᱼᱟ᱾ ᱧᱮᱞ ᱯᱮ, ᱪᱮᱞᱟᱝ ᱪᱚᱸᱫᱟ ᱟᱠᱟᱱᱟ᱾ ᱪᱮᱞᱟᱝ ᱠᱟᱹᱴᱤᱡ ᱞᱚᱞᱚ ᱞᱮᱱᱠᱷᱟᱱ ᱜᱮ ᱟᱫᱚ ᱥᱩᱱᱩᱢ ᱫᱩᱞ ᱦᱩᱭᱩᱜᱼᱟ᱾ ᱥᱩᱱᱩᱢ ᱫᱩᱞ ᱦᱩᱭ ᱠᱟᱱᱟ᱾ ᱥᱩᱱᱩᱢ ᱞᱚᱞᱚ ᱞᱮᱱᱠᱷᱟᱱ ᱜᱮ ᱯᱟᱱ ᱢᱚᱦᱨᱤ ᱟᱨ ᱯᱟᱸᱪ ᱯᱷᱚᱲᱟᱱ ᱟᱨ ᱜᱚᱴᱟ ᱢᱟᱹᱨᱤᱪ ᱢᱮᱥᱟᱜ ᱦᱩᱭᱩᱜᱼᱟ ᱟᱨᱠᱤ᱾ ᱯᱷᱚᱲᱟᱱ ᱞᱟᱹᱜᱤᱫ ᱪᱟ ᱠᱚ ᱢᱮᱥᱟᱜ ᱜᱮᱭᱟ᱾ ᱠᱚᱢ ᱠᱚᱢ ᱜᱮᱞᱮ ᱢᱮᱥᱟᱜ ᱠᱟᱱᱟ, ᱵᱮᱥᱤ ᱠᱤᱪᱷᱩ ᱫᱚ ᱵᱟᱞᱮ ᱢᱮᱥᱟᱜ ᱠᱟᱱᱟ᱾ ᱪᱮᱫᱠᱟ ᱥᱤᱵᱤᱞᱚᱜᱼᱟ ᱠᱤ ᱡᱟᱹᱱᱤ ᱪᱚ᱾ ᱢᱟᱱᱮ ᱯᱟᱱ ᱢᱚᱦᱨᱤ ᱢᱮᱥᱟ ᱦᱩᱭ ᱠᱟᱱᱟ ᱟᱨ ᱠᱟᱞᱳ ᱡᱤᱨᱟᱹ ᱠᱚ, ᱯᱟᱸᱪ ᱯᱷᱚᱲᱟᱱ ᱠᱚ, ᱢᱟᱹᱨᱤᱪ ᱠᱚ᱾ ᱦᱚᱸᱜᱼᱚᱭ ᱧᱮᱞ ᱫᱟᱯᱮ ᱡᱟᱹᱱᱩᱢ ᱫᱩᱞ ᱦᱩᱭᱱᱟ᱾ ᱱᱤᱛᱚᱜ ᱫᱚ ᱜᱷᱟᱱᱴᱟ ᱵᱟᱲᱟ ᱦᱩᱭᱩᱜᱼᱟ, ᱤᱡᱤᱜᱼᱟ ᱟᱨᱠᱤ, ᱢᱟᱠᱷᱟ ᱢᱟᱹᱠᱷᱤᱜᱼᱟ᱾ ᱧᱮᱞᱮᱫ ᱜᱮᱭᱟ ᱯᱮ ᱛᱤᱱᱟᱹᱜ ᱜᱟᱱ ᱡᱟᱹᱱᱩᱢ ᱞᱮ ᱟᱪᱟᱨ ᱮᱫᱟ᱾ ᱱᱚᱜᱼᱚᱭ ᱯᱩᱨᱟᱹ ᱢᱟᱠᱷᱟ ᱟᱠᱟᱱᱟ ᱥᱩᱱᱩᱢ ᱛᱮ ᱟᱨᱠᱤ, ᱜᱷᱟᱱᱴᱟ ᱵᱟᱲᱟ ᱛᱮ᱾ ᱤᱱᱟᱹ ᱯᱚᱨᱮ ᱫᱚ ᱵᱩᱞᱩᱝ ᱮᱢᱟᱜ ᱦᱩᱭᱩᱜᱼᱟ ᱦᱟᱸᱜ, ᱛᱤᱱᱟᱹᱜ ᱫᱚᱨᱠᱟᱨ ᱚᱱᱠᱟ ᱯᱚᱨᱤᱢᱟᱱ ᱢᱚᱛᱚᱱ᱾ ᱚᱠᱚᱭ ᱛᱤᱱᱟᱹᱜ ᱯᱮ ᱟᱪᱟᱨ ᱯᱮ ᱵᱮᱱᱟᱣᱟ ᱚᱱᱠᱟ᱾ ᱱᱚᱜᱼᱚᱭ ᱧᱮᱞ ᱯᱮ, ᱵᱩᱞᱩᱝ ᱮᱢ ᱦᱩᱭᱱᱟ᱾ ᱯᱚᱨᱮ ᱱᱤᱛᱚᱜ ᱫᱚ ᱦᱟᱸᱜ ᱢᱚᱥᱞᱟ ᱠᱚ ᱮᱢᱟᱜ ᱦᱩᱭᱩᱜᱼᱟ᱾ ᱚᱠᱟ ᱠᱚ ᱟᱛᱟ ᱠᱟᱛᱮ ᱨᱤᱫ ᱦᱩᱭ ᱠᱟᱱᱟ, ᱚᱱᱟ ᱢᱚᱥᱞᱟ ᱠᱚᱜᱮ ᱟᱨᱠᱤ, ᱢᱟᱹᱨᱤᱪ ᱠᱚ ᱟᱨ ᱜᱚᱴᱟ ᱫᱷᱩᱱᱤᱭᱟᱹ, ᱡᱤᱨᱟᱹ ᱟᱨ ᱯᱟᱱ ᱢᱚᱦᱨᱤ, ᱤᱱᱟᱹ ᱢᱚᱥᱞᱟ ᱠᱚᱜᱮᱞᱮ ᱮᱢᱟᱜ ᱠᱟᱱᱟ, ᱡᱟᱦᱟᱸ ᱠᱚ ᱨᱤᱫ ᱦᱩᱭ ᱞᱮᱱᱟ ᱚᱱᱟ ᱠᱚᱜᱮ᱾ ᱚᱱᱟ ᱠᱚᱛᱮ ᱢᱚᱥᱞᱟ ᱮᱢ ᱠᱟᱛᱮ ᱠᱤᱪᱷᱩ ᱜᱷᱟᱹᱲᱤᱡ ᱜᱷᱟᱱᱴᱟ ᱵᱟᱲᱟ ᱦᱩᱭᱩᱜᱼᱟ, ᱡᱟᱛᱮ ᱢᱟᱠᱷᱟᱜ ᱢᱟ ᱡᱟᱹᱱᱩᱢ ᱥᱟᱛᱮ᱾ ᱤᱱᱟᱹ ᱯᱚᱨᱮ ᱫᱚ ᱦᱟᱸᱜ ᱟᱫᱚ ᱜᱩᱲ ᱫᱟᱜ ᱫᱩᱞᱟᱜ ᱦᱩᱭᱩᱜᱼᱟ᱾ ᱚᱱᱟ ᱢᱟᱱᱮ ᱞᱚᱞᱚ ᱫᱟᱜ ᱨᱮ ᱜᱩᱞᱟᱹ ᱠᱟᱛᱮ ᱛᱚ ᱚᱱᱟ ᱫᱩᱞᱟᱜ ᱦᱩᱭᱩᱜᱼᱟ᱾ ᱚᱱᱟ ᱫᱚ ᱜᱩᱲ ᱫᱟᱜ ᱫᱚ ᱞᱟᱦᱟ ᱛᱮᱜᱮᱞᱮ ᱤᱭᱟᱹ ᱠᱟᱫᱟ ᱟᱨᱠᱤ, ᱞᱚᱞᱚ ᱫᱟᱜ ᱨᱮᱞᱮ ᱤᱭᱟᱹ ᱠᱟᱫᱟ, ᱫᱚᱦᱚ ᱠᱟᱫᱟᱞᱮ ᱜᱩᱞᱟᱹ ᱠᱟᱛᱮ᱾ ᱟᱫᱚ ᱦᱟᱸᱜ ᱫᱩᱞ ᱦᱩᱭᱩᱜᱼᱟ ᱦᱟᱸᱜ᱾ ᱧᱮᱞᱮᱫ ᱜᱮᱭᱟᱯᱮ ᱚᱱᱟ ᱢᱚᱥᱞᱟ ᱠᱚ ᱮᱢ ᱦᱩᱭᱩᱜ ᱠᱟᱱᱟ᱾ ᱠᱟᱹᱴᱤᱡ ᱠᱚᱥᱟ ᱞᱮᱱᱠᱷᱟᱱ ᱜᱮ ᱟᱫᱚ ᱚᱱᱟ ᱫᱟᱜ ᱫᱩᱞᱟᱜ ᱦᱩᱭᱩᱜᱼᱟ, ᱜᱩᱲ ᱫᱟᱜ᱾ ᱧᱮᱞ ᱫᱟᱯᱮ ᱛᱚ? ᱢᱟᱹᱨᱤᱪ ᱜᱩᱸᱰᱟᱹ ᱮᱢ ᱦᱩᱭᱩᱜ ᱠᱟᱱᱟ᱾ ᱚᱠᱚᱭ ᱪᱮᱫᱠᱟ ᱡᱷᱟᱞ ᱯᱮ ᱡᱚᱢᱟ ᱚᱱᱠᱟ ᱜᱮ ᱮᱢᱟᱜ ᱯᱮ᱾ ᱟᱞᱮ ᱫᱚ ᱠᱟᱹᱴᱤᱡ ᱠᱚᱢ ᱞᱮ ᱡᱚᱢ ᱜᱮᱛᱮ ᱚᱱᱟᱛᱮ ᱠᱚᱢ ᱠᱚᱢ ᱜᱮᱞᱮ ᱮᱢᱟᱜ ᱠᱟᱱᱟ᱾ ᱱᱚᱜᱼᱚᱭ ᱯᱮ ᱧᱮᱞ ᱮᱫᱟ ᱜᱩᱲ ᱫᱟᱜ ᱫᱩᱞ ᱦᱩᱭᱱᱟ᱾ ᱞᱟᱦᱟ ᱛᱮᱜᱮ ᱜᱩᱲ ᱫᱟᱜ ᱫᱚ ᱟᱨᱠᱤ ᱞᱮᱣᱦᱟ ᱞᱮᱫᱼᱟ ᱞᱮ ᱞᱚᱞᱚ ᱫᱟᱜ ᱨᱮ᱾ ᱱᱚᱜᱼᱚᱭ ᱧᱮᱞ ᱯᱮ ᱫᱩᱞ ᱦᱩᱭ ᱠᱟᱱᱟ᱾ ᱤᱱᱟᱹ ᱯᱚᱨᱮ ᱫᱚ ᱟᱫᱚ ᱥᱟᱥᱟᱝ, ᱧᱮᱞᱮᱫ ᱜᱮᱭᱟ ᱯᱮ ᱥᱟᱥᱟᱝ ᱞᱮ ᱮᱢᱟᱜ ᱠᱟᱱᱟ᱾ ᱥᱟᱥᱟᱝ ᱮᱢ ᱠᱟᱛᱮ ᱠᱤᱪᱷᱩ ᱜᱷᱟᱹᱲᱤᱡ ᱟᱨᱚ ᱜᱷᱟᱱᱴᱟ ᱵᱟᱲᱟ ᱦᱩᱭᱩᱜᱼᱟ, ᱡᱟᱛᱮ ᱟᱨᱠᱤ ᱚᱱᱟ ᱥᱟᱛᱮ ᱢᱤᱥᱚᱜ ᱢᱟ᱾ ᱱᱚᱜᱼᱚᱭ ᱯᱮ ᱧᱮᱞ ᱮᱫᱟ ᱛᱤᱱ ᱢᱟᱨᱟᱝ ᱪᱮᱞᱟᱝ ᱞᱮ ᱪᱚᱸᱫᱟ ᱠᱟᱫᱟᱞᱮ᱾ ᱯᱮ ᱧᱮᱞ ᱮᱫᱟ ᱦᱩᱭ ᱦᱮᱡ ᱟᱠᱟᱱᱟ, ᱦᱮᱰᱮᱡᱚᱜ ᱠᱟᱱᱟ ᱱᱤᱛᱚᱜ ᱫᱚ᱾ ᱧᱮᱞᱮᱫ ᱜᱮᱭᱟ ᱯᱮ ᱪᱮᱫᱠᱟ ᱧᱮᱞᱚᱜ ᱠᱟᱱᱟ, ᱵᱟᱹᱧ ᱵᱟᱰᱟᱭᱟ ᱦᱟᱸᱜ ᱵᱷᱟᱜᱮ ᱥᱮ ᱠᱷᱟᱨᱟᱯ᱾ ᱦᱩᱭ ᱦᱮᱡ ᱟᱠᱟᱱᱟ, ᱱᱤᱛᱚᱜ ᱫᱚ ᱟᱬᱜᱚ ᱦᱩᱭᱩᱜᱼᱟ᱾ ᱵᱮᱥᱤ ᱨᱟᱥᱮ ᱦᱚᱸ ᱵᱟᱝ ᱟᱨ ᱵᱮᱥᱤ ᱟᱸᱡᱮᱫ ᱩᱛᱟᱹᱨ ᱦᱚᱸ ᱵᱟᱝ, ᱛᱟᱨ ᱢᱚᱛᱚᱱ ᱟᱨᱠᱤ ᱢᱤᱰᱤᱭᱟᱢ ᱥᱟᱺᱦᱤᱡ ᱫᱚᱦᱚ ᱦᱩᱭ ᱠᱟᱱᱟ, ᱵᱟᱠᱷᱟᱱ ᱥᱟᱹᱠᱤᱛᱚᱜᱼᱟ᱾ ᱟᱫᱚ ᱟᱬᱜᱚ ᱠᱟᱛᱮ ᱦᱟᱸᱜ ᱞᱟᱲᱮᱡ ᱠᱟᱛᱮ ᱡᱤᱨ ᱨᱮᱞᱮ ᱥᱟᱸᱵᱟᱭᱟ ᱡᱟᱨ ᱨᱮᱫᱚ᱾ ᱱᱤᱛᱚᱜ ᱫᱚ ᱟᱬᱜᱚ ᱠᱟᱛᱮ ᱫᱚᱦᱚᱭ ᱦᱩᱭᱩᱜᱼᱟ, ᱡᱚᱢ ᱠᱟᱛᱮ ᱧᱮᱞ ᱦᱩᱭᱩᱜᱼᱟ ᱪᱮᱫᱠᱟ ᱴᱮᱥᱴ ᱠᱟᱱᱟ ᱟᱨᱠᱤ᱾ ᱯᱮ ᱧᱮᱞ ᱫᱟ ᱟᱬᱜᱚ ᱦᱩᱭᱱᱟ, ᱱᱤᱛᱚᱜ ᱫᱚ ᱡᱚᱢ ᱦᱩᱭᱩᱜᱼᱟ᱾ ᱪᱮᱫ ᱵᱤᱱ ᱡᱚᱢ ᱫᱟ? ᱡᱟᱹᱱᱩᱢ ᱟᱪᱟᱨ᱾ ᱪᱮᱫ ᱡᱟᱹᱱᱩᱢ ᱟᱪᱟᱨ? ᱦᱳᱭ᱾ ᱪᱮᱫᱠᱟ ᱥᱤᱵᱤᱞ ᱠᱟᱱᱟ? ᱫᱚᱢᱮ, ᱫᱚᱢᱮ᱾ ᱠᱩᱴᱷᱤ ᱥᱤᱵᱤᱞ ᱠᱟᱱᱟ᱾